ᱢᱤᱴᱤᱝ ᱩᱲᱤᱥᱥᱟ᱾ ᱠᱷᱟᱴᱚ ᱢᱟᱪᱷᱟ ᱛᱮᱦᱮᱧᱟᱜ ᱥᱳᱥᱟᱞ ᱢᱤᱰᱤᱭᱟ ᱨᱮᱱᱟᱜ ᱨᱤᱯᱳᱨᱴ ᱞᱮᱠᱟᱛᱮ, ᱛᱮᱦᱮᱧ ᱩᱲᱤᱥᱥᱟ ᱨᱮᱱᱟᱜ ᱨᱟᱡᱽᱫᱷᱟᱱᱤ ᱵᱷᱩᱵᱚᱱᱮᱥᱚᱨ ᱨᱮ ᱟᱹᱫᱤᱵᱟᱹᱥᱤ ᱢᱚᱦᱟ ᱥᱚᱢᱢᱮᱞᱚᱱᱤ ᱢᱤᱫᱴᱟᱝ ᱦᱩᱭᱱᱟ᱾ ᱟᱵᱚ ᱨᱟᱡᱽ ᱨᱮᱱ ᱟᱵᱚ ᱟᱹᱫᱤᱵᱟᱹᱥᱤ ᱠᱚ ᱟᱵᱚ ᱫᱷᱚᱨᱚᱢ ᱠᱚ ᱪᱮᱛᱟᱱ ᱨᱮ ᱜᱟᱞᱢᱟᱨᱟᱣ ᱦᱩᱭᱮᱱᱟ᱾ ᱟᱫᱚ ᱡᱟᱦᱟᱸ ᱱᱚᱰᱮ ᱠᱷᱚᱱ ᱵᱟᱲᱟᱭᱮᱱᱟ, ᱥᱟᱱᱛᱟᱲ ᱠᱚᱫᱚ ᱵᱟᱝ ᱠᱚ ᱥᱮᱞᱮᱫ ᱞᱮᱱᱟ ᱛᱟᱦᱮᱸᱫ, ᱢᱮᱱᱫᱚ ᱟᱹᱫᱤᱵᱟᱹᱥᱤ ᱮᱠᱚᱛᱟ ᱯᱚᱨᱤᱥᱚᱫᱽ ᱯᱟᱦᱴᱟ ᱠᱷᱚᱱ ᱚᱱᱟ ᱫᱚ ᱦᱩᱭ ᱞᱮᱱᱟ᱾ ᱱᱚᱰᱮ ᱡᱟᱦᱟᱸ ᱧᱮᱞ ᱮᱱᱟ, ᱥᱟᱱᱛᱟᱲ ᱠᱚᱫᱚ ᱵᱟᱹᱱᱩᱜ ᱠᱚᱣᱟ, ᱞᱟᱲᱠᱟ, ᱢᱩᱸᱰᱟᱹ ᱮᱢᱟᱱ ᱠᱚᱫᱚ ᱢᱮᱥᱟ ᱟᱠᱟᱱᱟ, ᱟᱨ ᱪᱷᱚᱛᱤᱥᱜᱚᱲ ᱠᱚ ᱮᱢᱟᱱ ᱠᱚᱨᱮᱱ ᱫᱷᱚᱨᱚᱢ ᱠᱚ ᱪᱮᱛᱟᱱ ᱨᱮ ᱟᱞᱳᱪᱚᱱᱟ ᱠᱚ ᱦᱩᱭᱮᱱᱟ᱾ ᱟᱫᱚ ᱩᱱᱠᱩ ᱱᱚᱝᱠᱟ ᱠᱚ ᱞᱟᱹᱭ ᱠᱮᱫᱟ, ᱟᱞᱮ ᱥᱮᱫᱟᱭ ᱠᱷᱚᱱ ᱡᱟᱦᱟᱸ ᱛᱟᱦᱮᱸ ᱠᱟᱱᱟ ᱵᱨᱤᱴᱤᱥ ᱟᱨ ᱵᱟᱝ ᱩᱱ ᱡᱚᱠᱷᱟᱜ ᱡᱚᱱᱚᱜᱚᱬᱚᱱᱟ ᱨᱮ ᱡᱟᱦᱟᱸ ᱛᱟᱦᱮᱸ ᱠᱟᱱᱟ ᱟᱹᱫᱤᱵᱟᱹᱥᱤ ᱟᱨ ᱫᱷᱚᱨᱚᱢ ᱠᱳᱰ, ᱟᱞᱮ ᱫᱚ ᱚᱱᱟ ᱠᱚᱜᱮᱞᱮ ᱞᱟᱹᱠᱛᱤᱜ ᱠᱟᱱᱟ᱾ ᱡᱷᱚᱛᱚ ᱠᱚᱜᱮ ᱱᱟᱦᱟᱜ ᱟᱹᱫᱤᱵᱟᱹᱥᱤ ᱫᱚ ᱟᱹᱰᱤ ᱞᱮᱠᱟᱱ ᱡᱟᱹᱛ ᱨᱮ ᱦᱮᱱᱟᱜ ᱞᱮᱭᱟ, ᱢᱮᱱᱠᱷᱟᱱ ᱫᱷᱚᱨᱚᱢ ᱠᱳᱰ ᱫᱚ ᱟᱨ ᱵᱟᱝ ᱫᱚ ᱢᱮᱱᱫᱚ ᱫᱷᱚᱨᱚᱢ ᱟᱹᱫᱤᱵᱟᱹᱥᱤ ᱜᱮ᱾ ᱟᱫᱚ ᱢᱮᱱ ᱫᱚ ᱱᱚᱣᱟ ᱠᱟᱱᱟ, ᱟᱵᱚ ᱜᱚᱢᱠᱮ ᱢᱮᱱ ᱠᱮᱫ ᱞᱮᱠᱟ, ᱟᱨ ᱱᱚᱣᱟ ᱫᱚ ᱥᱟᱹᱨᱤ ᱠᱟᱱᱟ, ᱩᱲᱤᱥᱥᱟ ᱨᱮᱫᱚ ᱡᱚᱲᱚ ᱵᱚᱱ ᱢᱮᱱᱮᱜᱼᱟ, ᱵᱟᱝᱠᱷᱟᱱ ᱯᱟᱹᱬᱤ ᱵᱚᱱ ᱢᱮᱱᱮᱜᱼᱟ, ᱵᱮᱝᱜᱚᱞ ᱨᱮᱫᱚ ᱯᱟᱹᱱᱤ, ᱵᱮᱝᱜᱚᱞ ᱟᱨ ᱵᱟᱝ ᱱᱚᱣᱟ ᱦᱤᱱᱫᱤ ᱛᱮ ᱡᱟᱦᱟᱸ ᱵᱤᱦᱟᱨᱤ ᱠᱚ, ᱮᱴᱟᱜ ᱮᱴᱟᱜ ᱵᱷᱟᱥᱟ ᱛᱮᱵᱚᱱ ᱢᱮᱱᱮᱜᱼᱟ᱾ ᱮᱱᱠᱷᱟᱱ ᱛᱮᱛᱟᱝ ᱫᱚ ᱡᱷᱚᱛᱚ ᱦᱚᱲ ᱜᱮ ᱣᱟᱴᱟᱨ ᱜᱮ ᱱᱟᱦᱟᱜ, ᱢᱮᱱᱫᱚ ᱫᱟᱜ ᱜᱮ᱾ ᱮᱱᱠᱷᱟᱱ ᱱᱚᱣᱟ ᱦᱚᱸᱠᱚ ᱢᱮᱱ ᱛᱚᱨᱟᱭᱮᱫᱼᱟ ᱡᱮ ᱥᱟᱨᱱᱟ ᱫᱷᱚᱨᱚᱢ ᱢᱤᱪᱷᱤᱞ ᱡᱮᱢᱚᱱ ᱠᱳᱞᱠᱟᱛᱟ ᱨᱮ ᱨᱟᱱᱤ ᱨᱟᱥᱢᱚᱱᱤ ᱯᱚᱲᱤᱭᱟ ᱨᱮ ᱡᱮᱢᱚᱱ ᱦᱩᱭ ᱮᱱᱟ, ᱞᱟᱠᱷ ᱞᱟᱠᱷ ᱦᱚᱲ ᱠᱚ ᱡᱟᱣᱨᱟ ᱞᱮᱱᱟ, ᱡᱟᱹᱥᱛᱤ ᱠᱟᱭᱛᱮ ᱥᱟᱨᱱᱟ ᱫᱷᱚᱨᱚᱢ ᱤᱫᱤ ᱠᱟᱛᱮ᱾ ᱚᱸᱰᱮ ᱟᱹᱰᱤ ᱢᱟᱨᱟᱝ ᱥᱟᱞᱠᱷᱟᱱ ᱜᱚᱢᱠᱮ ᱛᱟᱹᱠᱤᱱᱟᱜ ᱟᱹᱭᱩᱨ ᱛᱮ ᱦᱩᱭ ᱞᱮᱱᱟ᱾ ᱟᱨ ᱡᱟᱹᱥᱛᱤ ᱠᱟᱭᱛᱮ ᱢᱟ ᱩᱲᱤᱥᱥᱟ, ᱵᱤᱦᱟᱨ, ᱡᱷᱟᱲᱠᱷᱚᱸᱰ, ᱳᱭᱮᱥᱴ ᱵᱮᱝᱜᱚᱞ ᱥᱟᱨᱱᱟ ᱜᱮᱠᱚ ᱥᱟᱯᱳᱨᱴᱮᱜᱼᱟ᱾ ᱟᱯᱮ ᱡᱮᱢᱚᱱ ᱯᱮ ᱢᱮᱱᱮᱜᱼᱟ ᱡᱮ ᱟᱹᱫᱤᱵᱟᱹᱥᱤ ᱫᱚ ᱟᱹᱫᱤᱵᱟᱹᱥᱤᱭᱟᱜ ᱫᱷᱚᱨᱚᱢ ᱜᱮ, ᱟᱫᱚ ᱱᱚᱜᱼᱚ ᱱᱚᱝᱠᱟ ᱛᱮᱦᱮᱧ ᱢᱤᱫᱴᱟᱝ ᱨᱤᱯᱳᱨᱴ ᱞᱮᱠᱟᱛᱮ᱾ ᱛᱟᱨᱯᱚᱨᱮ ᱟᱨ ᱢᱤᱫᱴᱟᱝ ᱦᱚᱞᱟ ᱢᱟᱦᱟᱸᱫᱮᱨ ᱜᱮ ᱪᱟᱵᱟᱭᱮᱱᱟ, ᱟᱥᱮᱠᱟ ᱤᱫᱤ ᱠᱟᱛᱮᱫ ᱩᱲᱤᱥᱥᱟ ᱞᱚᱭᱟᱨ ᱦᱟᱭᱟᱨ ᱢᱮᱴᱨᱤᱠ ᱯᱞᱟᱥ 2 ᱮᱢᱟᱱ ᱛᱮᱢᱟᱱ ᱜᱨᱮᱡᱩᱭᱮᱥᱚᱱ ᱦᱟᱹᱵᱤᱡ ᱥᱟᱱᱛᱟᱲ ᱛᱮ ᱟᱨ ᱵᱟᱝ ᱚᱞᱪᱤᱠᱤ ᱵᱤᱱᱤᱰ ᱠᱚ ᱮᱢ ᱠᱮᱜᱼᱟ᱾ ᱟᱨ ᱱᱩᱠᱩ ᱫᱚ ᱱᱚᱣᱟ ᱦᱚᱸᱠᱚ ᱢᱮᱱᱮᱜᱼᱟ, ᱚᱞᱪᱤᱠᱤ ᱫᱚ ᱢᱤᱫᱴᱤᱡ ᱵᱷᱟᱥᱟ ᱠᱟᱱᱟ᱾ ᱪᱮᱫ ᱞᱮᱠᱟᱱ ᱵᱤᱪᱤᱛᱨᱚ ᱪᱤᱱᱛᱟᱹ ᱫᱷᱟᱨᱟ ᱩᱭᱦᱟᱹᱨ ᱛᱟᱠᱚ, ᱚᱞᱪᱤᱠᱤ ᱦᱚᱸ ᱢᱤᱫᱴᱤᱡ ᱵᱷᱟᱥᱟ ᱠᱟᱱᱟ ᱟᱨ ᱥᱮ ᱥᱟᱱᱛᱟᱲ ᱫᱚ ᱢᱤᱫᱴᱤᱡ ᱵᱷᱟᱥᱟ ᱠᱟᱱᱟ᱾ ᱛᱟᱨᱯᱚᱨᱮ ᱟᱵᱚᱣᱟᱜ ᱞᱟᱠᱪᱟᱨ ᱞᱮᱠᱟᱛᱮ ᱯᱷᱩᱲᱩᱜ ᱯᱟᱛᱲᱟ, ᱵᱚᱸᱜᱟ ᱯᱷᱩᱲᱩᱜ, ᱟᱨᱦᱚᱸ ᱯᱟᱞᱮ ᱱᱟᱦᱟᱜ ᱛᱤᱱᱟᱹᱝ ᱜᱚᱴᱟᱝ ᱥᱤᱸᱫᱩᱨ ᱠᱚᱵᱚᱱ ᱨᱮᱫᱟ, ᱚᱱᱟ ᱦᱚᱸ ᱯᱟᱞᱮ ᱦᱩᱭᱮᱱ ᱜᱮᱭᱟ᱾ ᱟᱫᱚ ᱢᱮᱱ ᱨᱮᱱᱟᱜ ᱠᱟᱛᱷᱟ ᱫᱚ ᱱᱚᱣᱟ ᱠᱟᱱᱟ, ᱛᱮᱦᱮᱧ ᱟᱵᱚ ᱟᱹᱫᱤᱵᱟᱹᱥᱤ ᱥᱟᱱᱛᱟᱲ ᱠᱚ ᱞᱟᱲᱠᱟ ᱢᱩᱸᱰᱟᱹ ᱮᱢᱟᱱ ᱡᱟᱦᱟᱸ ᱜᱮ ᱦᱩᱭᱩᱜ, ᱥᱟᱭᱠᱮᱞ ᱠᱚ ᱠᱤᱨᱤᱧ ᱠᱮᱫ, ᱢᱚᱴᱚᱨ ᱥᱟᱭᱠᱮᱞ ᱠᱚ ᱠᱤᱨᱤᱧ ᱠᱮᱫ, ᱵᱟᱭᱤᱠ ᱠᱚ ᱠᱤᱨᱤᱧ ᱠᱮᱫ, ᱯᱷᱳᱨ ᱦᱩᱭᱞᱟᱨ ᱠᱚ ᱠᱤᱨᱤᱧ ᱠᱮᱫ, ᱡᱟᱦᱮᱨ ᱨᱮᱫᱚ ᱵᱟᱝ ᱵᱚᱸᱜᱟ ᱠᱟᱛᱮ ᱢᱚᱱᱫᱤᱨ ᱨᱮ ᱪᱮᱫᱟᱜ ᱠᱚ ᱵᱚᱸᱜᱟᱭᱮᱫ? ᱱᱚᱣᱟ ᱠᱚ ᱵᱟᱨᱮ ᱛᱮ ᱢᱟ ᱵᱟᱝ ᱜᱟᱞᱢᱟᱨᱟᱣ ᱞᱮᱱᱟ ᱥᱮ ᱵᱟᱠᱚ ᱥᱚᱫᱚᱨ ᱞᱮᱜᱼᱟ᱾ ᱟᱨ ᱛᱮᱦᱮᱧ ᱟᱹᱫᱤᱵᱟᱹᱥᱤ ᱠᱚᱜᱮ ᱛᱮᱦᱮᱧ ᱱᱟᱦᱟᱜ ᱱᱚᱜᱼᱚᱭ ᱜᱟᱯᱟ ᱢᱮᱭᱟᱝ ᱨᱟᱛ ᱦᱤᱡᱩᱜ ᱠᱟᱱᱟ, ᱜᱩᱴ ᱜᱩᱴ ᱠᱚ ᱪᱟᱞᱟᱜᱼᱟ ᱟᱨ ᱨᱟᱛ ᱜᱟᱹᱰᱤ ᱱᱟᱦᱟᱜ ᱠᱚ ᱜᱚᱦᱚᱲᱟ᱾ ᱱᱚᱣᱟ ᱠᱚᱨᱮ ᱫᱚ ᱟᱵᱚᱣᱟᱜ ᱤᱡᱽᱡᱚᱛ ᱫᱚ ᱵᱟᱭ ᱪᱟᱞᱟᱜ ᱠᱟᱱᱟ ᱥᱮ ᱵᱟᱭ ᱪᱷᱩᱴᱠᱟᱹᱜ ᱠᱟᱱᱟ ᱟᱵᱚ ᱜᱚᱨᱟᱢ ᱠᱚᱫᱚ᱾ ᱱᱚᱜᱼᱚ ᱱᱟ ᱠᱚᱜᱮ ᱢᱤᱫᱴᱟᱝ ᱠᱩᱠᱞᱤ ᱦᱤᱡᱩᱜᱚᱜᱼᱟ᱾ ᱟᱨ ᱯᱨᱚᱛᱮᱠ ᱩᱲᱤᱥᱥᱟ ᱦᱩᱭᱩᱜ ᱪᱮ ᱵᱤᱦᱟᱨ ᱡᱷᱟᱲᱠᱷᱚᱸᱰ ᱦᱩᱭᱩᱜ, ᱛᱟᱦᱞᱮ ᱚᱱᱟ ᱠᱚᱨᱮ ᱦᱚᱸ ᱜᱚᱬᱮᱥ ᱯᱩᱡᱟᱹ, ᱥᱚᱨᱚᱥᱚᱛᱤ ᱯᱩᱡᱟᱹ, ᱞᱚᱠഷ്ᱢᱤ ᱯᱩᱡᱟᱹ ᱠᱚᱦᱚᱸ ᱦᱩᱭᱩᱜ ᱠᱟᱱ ᱜᱮᱭᱟ ᱯᱟᱞᱮ ᱢᱤᱫᱴᱟᱝ ᱡᱟᱭᱜᱟ ᱨᱮᱦᱚᱸ, ᱟᱹᱛᱩ ᱴᱚᱞᱟ ᱠᱚᱨᱮ ᱦᱚᱸ᱾ ᱚᱱᱟ ᱠᱚ ᱡᱮ ᱦᱩᱭᱩᱜ ᱠᱟᱱᱟ, ᱴᱟᱴᱠᱟ ᱫᱚ ᱵᱟᱭ ᱦᱩᱭᱩᱜ ᱠᱟᱱᱟ᱾ ᱩᱲᱤᱥᱥᱟ ᱨᱮᱱᱟᱜ ᱡᱮᱢᱚᱱ ᱵᱷᱚᱠᱛᱤᱯᱚᱫᱟ ᱨᱮ ᱫᱟᱞ ᱫᱟᱜ ᱛᱮ ᱵᱚᱸᱜᱟ ᱵᱩᱨᱩ ᱦᱩᱭᱮᱱ ᱠᱷᱟᱹᱛᱤᱨ ᱛᱮ ᱟᱨ ᱵᱟᱝ ᱵᱷᱟᱸᱰᱟᱱ ᱦᱩᱭᱮᱱᱟ, ᱚᱱᱟ ᱤᱫᱤ ᱛᱮ ᱪᱷᱩᱛᱠᱟᱹᱭᱮᱱᱟ ᱟᱵᱚᱣᱟᱜ ᱢᱤᱫᱴᱟᱝ ᱴᱚᱞᱟ᱾ ᱟᱹᱰᱤ ᱵᱤᱪᱤᱛᱨᱚ ᱪᱤᱱᱛᱟᱹ ᱫᱷᱟᱨᱟ᱾ ᱱᱤᱛ ᱟᱵᱚ ᱡᱩᱫᱤ ᱵᱚᱱ ᱧᱮᱞᱟ, ᱚᱲᱟᱜ ᱯᱤᱪᱷᱤ ᱮᱠᱷᱮᱱ ᱦᱤᱱᱫᱩ ᱵᱚᱸᱜᱟ ᱠᱚᱜᱮ ᱠᱚ ᱟᱠᱟ ᱯᱮᱨᱮᱡ ᱟᱠᱟᱫ ᱠᱚᱣᱟ᱾ ᱚᱱᱟ ᱠᱚᱫᱚ ᱪᱤᱠᱟᱹ ᱪᱷᱩᱛᱠᱟᱹ ᱵᱟᱝ ᱦᱩᱭᱩᱜ ᱠᱟᱱᱟ? ᱟᱫᱚ ᱚᱱᱟ ᱛᱮᱜᱮ ᱥᱮᱫᱟᱭ ᱠᱷᱚᱱ ᱵᱚᱱ ᱢᱮᱱᱮᱜᱼᱟ, ᱢᱮᱱᱫᱚ ᱟᱵᱚ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱜᱚᱢᱠᱮ ᱛᱤᱠᱤᱱᱟᱜ ᱵᱩᱫᱷᱤ ᱫᱤᱥᱟᱹᱛᱮ ᱩᱭᱦᱟᱹᱨ ᱦᱚᱸᱵᱚᱱ ᱩᱭᱦᱟᱹᱨ ᱛᱤᱭᱳᱜ ᱠᱮᱭᱟ ᱟᱹᱰᱤ ᱞᱮᱠᱟᱱᱟᱜ ᱠᱟᱛᱷᱟ᱾ ᱢᱮᱱᱫᱚ ᱱᱚᱜᱼᱚ ᱱᱟ ᱡᱮ ᱛᱮᱦᱮᱧ ᱥᱚᱢᱟᱡᱽ ᱨᱮ ᱰᱟᱸᱰᱚᱢ ᱵᱟᱨᱚᱱ ᱨᱩᱢᱩᱜ ᱵᱩᱞᱩᱜ, ᱚᱱᱟ ᱠᱚ ᱪᱮᱫ ᱞᱮᱠᱟ ᱛᱮᱵᱚᱱ ᱥᱟᱦᱟᱭᱟ? ᱠᱮᱵᱚᱞ ᱜᱚᱢᱠᱮ ᱛᱤᱠᱤᱱᱟᱜ ᱩᱭᱦᱟᱹᱨ ᱛᱮ ᱛᱮᱦᱮᱧ ᱥᱟᱱᱟᱢ ᱦᱚᱲ, ᱢᱮᱱᱫᱚ ᱟᱵᱚ ᱟᱹᱫᱤᱵᱟᱹᱥᱤ ᱠᱚᱣᱟᱜ ᱵᱚᱦᱚᱜ ᱨᱮ ᱛᱮᱦᱮᱧ ᱵᱚᱞᱚ ᱟᱠᱟᱱᱟ᱾ ᱵᱟᱝᱠᱷᱟᱱ ᱫᱚ ᱱᱚᱜᱼᱚᱭ ᱵᱚᱱ ᱟᱫ ᱞᱮᱠᱟ ᱵᱚᱱ ᱟᱫ ᱪᱟᱵᱟ ᱟᱠᱟᱱᱟ᱾ ᱟᱨ ᱱᱚᱜᱼᱚᱭ ᱡᱮ ᱜᱟᱯᱟ ᱢᱮᱭᱟᱝ ᱥᱮᱱᱥᱟᱥ ᱦᱤᱡᱩᱜᱚᱜᱼᱟ, ᱱᱚᱣᱟ ᱠᱚ ᱪᱮᱛᱟᱱ ᱨᱮᱦᱚᱸ ᱟᱥᱮᱠᱟ ᱜᱟᱞᱢᱟᱨᱟᱣ ᱦᱚᱸ ᱵᱟᱹᱱᱩᱜᱼᱟ᱾ ᱠᱷᱟᱹᱞᱤ ᱠᱚ ᱪᱮᱫ ᱠᱚ ᱢᱮᱱᱮᱜᱼᱟ, ᱚᱞᱪᱤᱠᱤ ᱛᱮ ᱞᱚᱭᱟᱨ ᱦᱟᱭᱟᱨ ᱞᱮ ᱮᱢ ᱠᱮᱜᱼᱟ, ᱱᱚᱝᱠᱟ ᱱᱚᱝᱠᱟ ᱞᱮ ᱮᱢ ᱠᱮᱜᱼᱟ᱾ ᱟᱨ ᱪᱮᱫ ᱠᱚᱯᱮ ᱪᱤᱠᱟᱹ ᱠᱮᱜᱼᱟ? ᱯᱷᱩᱲᱩᱜ ᱯᱟᱛᱲᱟ ᱞᱮ ᱯᱟᱹᱴᱤ ᱠᱮᱜᱼᱟ, ᱵᱟᱪᱠᱚᱢ ᱞᱮ ᱩᱧ ᱠᱮᱜᱼᱟ᱾ ᱱᱤᱭᱟᱹ ᱜᱮ ᱟᱵᱚ ᱟᱹᱫᱤᱵᱟᱹᱥᱤ ᱥᱚᱢᱟᱡᱽ ᱨᱮ ᱵᱟᱧᱪᱟᱣ ᱵᱚᱱᱟᱭ᱾ ᱛᱮᱦᱮᱧ ᱡᱮ ᱚᱛ ᱦᱟᱥᱟ ᱠᱷᱚᱱᱟᱜ ᱛᱮᱦᱮᱧ ᱠᱚ ᱞᱟᱜᱟ ᱦᱚᱪᱚᱜ ᱠᱟᱱᱟ, ᱯᱚᱥᱲᱟ ᱦᱚᱪᱚᱜ ᱠᱟᱱᱟ ᱵᱚᱱ᱾ ᱟᱵᱚ ᱩᱲᱤᱥᱥᱟ ᱨᱮ ᱥᱩᱫᱟᱢ ᱢᱟᱨᱰᱤ ᱨᱟᱡᱚᱥᱥᱚ ᱢᱚᱱᱛᱨᱤ ᱛᱟᱦᱮᱸ ᱠᱟᱱᱟ᱾ ᱩᱱᱤ ᱫᱚ ᱪᱤᱠᱟᱹ ᱵᱚᱦᱚᱜ ᱨᱮᱫᱚ ᱵᱟᱭ ᱵᱚᱞᱚ ᱟᱫᱮᱭᱟ? ᱟᱵᱚ ᱟᱹᱫᱤᱵᱟᱹᱥᱤ ᱠᱚ ᱟᱹᱰᱤ ᱜᱟᱱ ᱱᱚᱝᱠᱟᱱ ᱡᱟᱭᱜᱟ ᱠᱚᱨᱮ ᱠᱚ ᱛᱟᱦᱮᱸ ᱠᱟᱱᱟ, ᱡᱟᱦᱟᱸ ᱠᱤ ᱩᱱᱠᱩᱣᱟᱜ ᱫᱚ ᱯᱚᱴᱟ ᱦᱚᱸ ᱵᱟᱹᱱᱩᱜ ᱟᱱᱟ᱾ ᱛᱮᱦᱮᱧ ᱚᱱᱟ ᱥᱳᱥᱟᱞ ᱢᱤᱰᱤᱭᱟ ᱨᱮ ᱛᱮᱦᱮᱧ ᱟᱸᱡᱚᱢᱮᱫ ᱛᱟᱦᱮᱸᱫ, ᱮᱠᱥ MLA Lakshman ᱢᱟᱹᱡᱷᱤ, ᱩᱱᱤ ᱦᱚᱸ ᱱᱚᱣᱟ ᱠᱟᱛᱷᱟ ᱥᱚᱫᱚᱨᱮᱫ᱾ ᱥᱟᱹᱨᱤ ᱛᱮᱜᱮ ᱟᱵᱚ ᱟᱹᱫᱤᱵᱟᱹᱥᱤ ᱥᱟᱱᱛᱟᱲ ᱠᱚᱫᱚ ᱵᱚᱦᱚᱜ ᱨᱮᱫᱚ ᱪᱮᱫ ᱦᱚᱸ ᱛᱟᱠᱚ ᱵᱟᱹᱱᱩᱜᱼᱟ᱾ ᱥᱩᱫᱟᱢ ᱢᱟᱨᱰᱤ ᱛᱟᱦᱮᱸ ᱠᱟᱱᱟᱭ ᱨᱟᱡᱚᱥᱣᱚ ᱢᱚᱱᱛᱨᱤ, ᱡᱟᱦᱟᱸ ᱞᱮᱠᱟᱱ ᱟᱹᱫᱤᱵᱟᱹᱥᱤ ᱡᱟᱛᱮ ᱚᱠᱟ ᱠᱚᱨᱮ ᱠᱚ ᱛᱟᱦᱮᱸ ᱠᱟᱱᱟ, ᱡᱷᱚᱛᱚ ᱠᱳᱴᱟ ᱠᱚ ᱧᱟᱢ ᱠᱮᱭᱟ ᱦᱩᱱᱟᱹᱝ ᱢᱮᱫ ᱡᱟᱹᱯᱤᱫ ᱠᱟᱛᱮ᱾ ᱟᱹᱫᱤᱵᱟᱹᱥᱤ ᱠᱚ ᱮᱨᱤᱭᱟ ᱨᱮᱫᱚ ᱯᱷᱩᱴᱵᱚᱞ, ᱢᱟᱱᱮ ᱯᱷᱩᱴᱵᱚᱞ ᱞᱮᱠᱟᱱᱟᱜ, ᱢᱟᱱᱮ ᱪᱮᱫ ᱵᱚᱱ ᱢᱮᱛᱟᱜᱼᱟ, ᱥᱴᱮᱰᱤᱭᱟᱢ ᱦᱚᱸ ᱵᱟᱭ ᱠᱚᱨᱟᱣ ᱫᱟᱲᱮᱭᱟᱜ ᱛᱟᱦᱮᱸᱫ᱾ ᱩᱱᱤ ᱵᱟᱝ ᱠᱟᱱᱟ ᱡᱮ ᱚᱠᱟ ᱠᱚᱨᱮ ᱵᱟᱡᱟᱨ, ᱥᱮᱬᱟ ᱥᱮᱬᱟ ᱵᱟᱡᱟᱨ ᱠᱚᱨᱮ, ᱢᱮᱱᱫᱚ ᱵᱷᱩᱵᱚᱱᱮᱥᱚᱨ, ᱠᱚᱴᱚᱠ, ᱥᱚᱢᱵᱚᱞᱯᱩᱨ ᱮᱢᱟᱱ ᱠᱚᱨᱮ ᱫᱚ ᱥᱮᱬᱟ ᱥᱮᱬᱟ ᱥᱴᱮᱰᱤᱭᱟᱢ ᱠᱚ ᱛᱮᱭᱟᱨ ᱵᱟᱠᱷᱨᱟ ᱛᱮ ᱯᱨᱚᱥᱛᱟᱵ ᱠᱚ ᱮᱢ ᱠᱮᱫᱟ᱾ ᱱᱩᱠᱩ ᱵᱷᱟᱝᱠᱟᱬᱟ ᱠᱚᱜᱮ ᱛᱮᱦᱮᱧ ᱟᱹᱫᱤᱵᱟᱹᱥᱤ ᱵᱞᱚᱠ ᱥᱛᱚᱨ ᱨᱮᱦᱚᱸ ᱢᱤᱫᱴᱟᱝ ᱥᱴᱮᱰᱤᱭᱟᱢ ᱵᱟᱠᱷᱨᱟ ᱛᱮᱦᱚᱸ ᱵᱟᱠᱚ ᱯᱨᱚᱥᱛᱟᱵ ᱫᱟᱲᱮᱭᱟᱜ ᱠᱟᱱᱟ᱾ ᱛᱮᱦᱮᱧ ᱢᱚᱭᱩᱨᱵᱷᱚᱸᱡᱽ ᱨᱮ ᱡᱟᱦᱟᱸ ᱠᱚ ᱞᱟᱜᱟ ᱦᱚᱪᱚᱜ ᱠᱟᱱᱟ, ᱱᱚᱣᱟ ᱵᱮᱵᱚᱥᱛᱷᱟ ᱦᱚᱸ ᱵᱟᱝ ᱦᱩᱭ ᱠᱚᱜᱼᱟ ᱦᱩᱱᱟᱹᱝ᱾ ᱟᱹᱰᱤ ᱫᱩᱠ ᱜᱮ ᱵᱩᱡᱷᱟᱹᱜᱚᱜᱼᱟ᱾ ᱟᱫᱚ ᱱᱚᱜᱼᱚᱭ ᱱᱚᱝᱠᱟ ᱠᱟᱛᱷᱟ, ᱱᱚᱜᱼᱚᱭ ᱡᱮ ᱢᱮᱥᱤᱱ ᱦᱚᱸ ᱡᱩᱫᱤ ᱠᱚ ᱫᱚᱦᱚ ᱟᱠᱟᱫ ᱟᱵᱚ ᱟᱹᱫᱤᱵᱟᱹᱥᱤ ᱠᱚ, ᱚᱱᱟ ᱦᱚᱸ ᱵᱟᱵᱲᱮ ᱠᱚ ᱵᱚᱸᱜᱟ ᱦᱚᱪᱚᱭᱮᱫ᱾ ᱚᱠᱚᱭ ᱠᱚᱠᱚ ᱫᱚᱠᱟᱱ ᱟᱠᱟᱫᱼᱟ, ᱥᱚᱨᱚᱥᱚᱛᱤ, ᱞᱚᱠᱷᱢᱤ, ᱮᱢᱟᱱ ᱛᱮᱢᱟᱱ ᱯᱷᱳᱴᱳ ᱠᱚ ᱫᱚᱦᱚ ᱠᱟᱛᱮ ᱠᱚ ᱵᱚᱸᱜᱟᱭᱮᱫᱼᱟ᱾ ᱟᱨ ᱟᱠᱚ ᱥᱮᱨᱢᱟ ᱨᱮ ᱢᱤᱫ ᱫᱷᱟᱣ ᱠᱤ ᱵᱟᱨ ᱫᱷᱟᱣ ᱫᱚ ᱱᱤᱦᱟᱹᱛᱤ ᱩᱱᱠᱩ ᱵᱟᱵᱲᱮ ᱠᱚᱜᱮ ᱠᱚ ᱟᱹᱜᱩᱭᱮᱫ ᱠᱚᱛᱮ ᱠᱚ ᱵᱚᱸᱜᱟ ᱦᱚᱪᱚᱭᱮᱫᱼᱟ ᱫᱚᱠᱟᱱ ᱠᱚᱨᱮ᱾ ᱢᱤᱫᱴᱟᱝ ᱥᱚᱨᱚᱢ ᱦᱚᱸ ᱵᱟᱹᱱᱩᱜ ᱟᱹᱱᱤᱡ, ᱵᱤᱪᱟᱹᱨ ᱥᱚᱠᱛᱤ ᱦᱚᱸ ᱛᱟᱠᱚ ᱵᱟᱹᱱᱩᱜ ᱟᱹᱱᱤᱡ᱾ ᱡᱩᱫᱤᱢ ᱵᱚᱸᱜᱟᱭᱮᱫᱼᱟ ᱱᱟᱭᱠᱮ ᱦᱮᱱᱟᱭᱟ ᱴᱚᱞᱟ ᱨᱮ, ᱩᱱᱤ ᱵᱚᱸᱜᱟ ᱞᱮᱠᱷᱟᱱ ᱫᱚ ᱵᱟᱭ ᱠᱷᱟᱨᱟᱯ, ᱪᱤᱠᱟᱹ ᱵᱟᱹᱲᱤᱡᱚᱜᱼᱟ? ᱥᱮ ᱱᱤᱡᱮᱢ ᱵᱚᱸᱜᱟ ᱞᱮᱠᱷᱟᱱ ᱫᱚ ᱪᱤᱠᱟᱹ ᱠᱷᱟᱨᱟᱯᱚᱜᱼᱟ? ᱟᱫᱚ ᱱᱟᱦᱟᱜ ᱱᱚᱜᱼᱚᱭ ᱡᱮ ᱢᱚᱱᱮ ᱛᱟᱵᱚᱱ ᱱᱩᱱᱟᱹᱝ ᱫᱩᱨᱵᱚᱞ ᱟᱠᱟᱱᱟ, ᱟᱫᱚ ᱚᱱᱟᱜᱮ ᱟᱫᱚ ᱵᱚᱱ ᱩᱭᱦᱟᱹᱨᱟ, ᱛᱮᱦᱮᱧ ᱡᱩᱫᱤ ᱜᱚᱢᱠᱮ ᱡᱩᱫᱤ ᱱᱚᱣᱟ ᱦᱚᱨ ᱰᱟᱦᱟᱨ ᱡᱩᱫᱤ ᱵᱟᱭ ᱩᱫᱩᱜ ᱠᱮᱭᱟ, ᱟᱵᱚ ᱫᱚ ᱥᱮᱭ ᱚᱱᱟ ᱢᱟᱨᱮ ᱰᱟᱦᱟᱨ ᱨᱮᱜᱮ ᱵᱚᱱ ᱠᱷᱟᱹᱞᱤ ᱠᱷᱟᱹᱞᱤ ᱠᱚᱜᱼᱟ ᱟᱨ ᱵᱚᱱ ᱟᱫ ᱞᱮᱠᱟ ᱵᱚᱱ ᱟᱫ ᱪᱟᱵᱟ ᱟᱠᱟᱱᱟ ᱱᱤᱛᱚᱜ᱾ ᱪᱤᱠᱟᱹᱛᱮ ᱱᱤᱛᱚᱜ ᱡᱟᱦᱟᱸᱭ ᱜᱮ ᱱᱩᱠᱩ ᱪᱟᱹᱠᱨᱤᱭᱟᱹ ᱜᱩᱥᱴᱤ ᱠᱚ ᱦᱮᱱᱟᱜ ᱠᱚᱣᱟ, ᱨᱤᱴᱟᱭᱟᱨᱰ ᱯᱟᱨᱥᱚᱱ ᱠᱚ ᱦᱮᱱᱟᱜ ᱠᱚᱣᱟ, ᱚᱡᱳᱜᱽᱡᱚ ᱦᱚᱲ, ᱜᱚᱵᱷᱢᱮᱱᱴ ᱡᱮᱢᱛᱤ ᱚᱡᱳᱜᱽᱡᱚ ᱠᱟᱛᱮ ᱠᱚ ᱚᱰᱚᱠ ᱠᱮᱫ ᱠᱚᱣᱟ ᱪᱟᱹᱠᱨᱤ ᱱᱚᱠᱨᱤ ᱠᱚᱨᱮ ᱠᱷᱚᱱᱟᱜ, ᱮᱱᱠᱷᱟᱱ ᱩᱱᱠᱩ ᱦᱚᱸ ᱱᱤᱛᱚᱜ ᱥᱚᱢᱟᱡᱽ ᱵᱟᱠᱷᱨᱟ ᱦᱚᱸᱠᱚ ᱚᱡᱳᱜᱽᱡᱚ ᱜᱮᱭᱟ᱾ ᱟᱫᱚ ᱱᱚᱜᱼᱚ ᱱᱚᱝᱠᱟ ᱟᱵᱚ ᱥᱚᱢᱟᱡᱽ ᱨᱮ, ᱟᱹᱫᱤᱵᱟᱹᱥᱤ ᱥᱚᱢᱟᱡᱽ ᱨᱮ ᱢᱮᱫ ᱛᱮᱵᱚᱱ ᱧᱮᱞᱮᱜᱼᱟ, ᱵᱟᱲᱟᱭᱮᱜᱼᱟ ᱵᱚᱱ ᱡᱷᱚᱛᱚ ᱞᱮᱠᱟᱱᱟᱜ, ᱮᱱᱛᱮ ᱨᱮᱦᱚᱸ ᱱᱚᱣᱟ ᱠᱚᱫᱚ ᱵᱟᱭ ᱪᱷᱩᱴᱠᱟᱹᱜ ᱠᱟᱱᱟ ᱚᱲᱟᱜ ᱫᱩᱣᱟᱹᱨ ᱥᱮ ᱟᱨ ᱵᱟᱝ ᱜᱚᱨᱟᱢ ᱠᱚᱦᱚᱸ᱾ ᱱᱚᱜᱼᱚ ᱱᱚᱝᱠᱟ ᱟᱵᱚ ᱵᱤᱪᱟᱹᱨ ᱛᱮᱦᱮᱧ ᱟᱵᱚ ᱥᱚᱢᱟᱡᱽ ᱨᱮ ᱦᱩᱭᱩᱜ ᱠᱟᱱᱟ᱾ ᱢᱮᱱᱠᱷᱟᱱ ᱪᱮᱫ ᱞᱮᱠᱟ ᱛᱮᱵᱚᱱ ᱞᱟᱦᱟᱜᱼᱟ? ᱥᱮᱨᱢᱟ ᱨᱮ ᱢᱚᱬᱮ ᱫᱷᱟᱣ ᱛᱩᱨᱩᱭ ᱫᱷᱟᱣ ᱜᱟᱱ ᱠᱚ ᱫᱩᱲᱩᱵᱼᱟ, ᱚᱱᱟ ᱫᱚ ᱵᱷᱟᱸᱰᱟᱱ, ᱵᱟᱯᱞᱟ, ᱪᱷᱟᱹᱴᱭᱟᱹᱨ ᱮᱢᱟᱱ ᱛᱮᱢᱟᱱ ᱵᱟᱠᱷᱨᱟ᱾ ᱮᱱᱛᱮ ᱦᱚᱸ ᱟᱵᱚ ᱱᱚᱜᱼᱚᱱᱟ ᱚᱠᱴᱳᱵᱚᱨ 2024 ᱠᱷᱚᱱᱟᱜ ᱡᱚᱱᱚᱜᱚᱬᱚᱱᱟ ᱦᱩᱭᱩᱜᱚᱜᱼᱟ, ᱱᱚᱣᱟ ᱵᱟᱨᱮ ᱛᱮᱫᱚ ᱢᱟᱹᱡᱷᱤ ᱢᱚᱬᱮ ᱢᱟᱯᱟᱧᱡᱤ ᱠᱚᱣᱟᱜ ᱵᱚᱦᱚᱜ ᱨᱮᱜᱮ ᱵᱟᱹᱱᱩᱜ ᱩᱭᱦᱟᱹᱨ ᱛᱮ᱾ ᱩᱱᱠᱩ ᱢᱟ ᱡᱟᱦᱟᱸ ᱠᱚ ᱥᱤᱠᱠᱷᱤᱛᱟ ᱟᱨ ᱵᱟᱝ ᱠᱚ ᱜᱮᱭᱟᱱᱤᱭᱟ, ᱱᱩᱠᱩ ᱚᱞᱚᱜ ᱯᱟᱲᱦᱟᱣ ᱠᱚᱲᱟ ᱠᱩᱲᱤ ᱠᱚᱦᱚᱸ ᱱᱚᱣᱟ ᱟᱠᱚᱣᱟᱜ ᱵᱚᱦᱚᱜ ᱨᱮᱦᱚᱸ ᱜᱮ ᱵᱟᱹᱱᱩᱜ ᱟᱹᱱᱤᱡ, ᱵᱟᱭ ᱵᱚᱞᱚᱱ ᱠᱟᱱᱟ᱾ ᱦᱟᱴᱟᱜ ᱞᱮᱠᱟᱱᱟᱜ ᱢᱳᱵᱟᱭᱤᱞ ᱠᱚ ᱥᱟᱵᱮᱜᱼᱟ, ᱥᱟᱨᱟ ᱜᱷᱟᱹᱲᱤ ᱠᱚ ᱵᱟᱹᱭ ᱠᱟᱱᱟ, ᱠᱷᱟᱹᱞᱤ ᱦᱚᱴᱚᱨ ᱟᱠᱟ ᱜᱮ, ᱦᱚᱴᱚᱨ ᱟᱠᱟ ᱜᱮ, ᱪᱮᱫ ᱦᱚᱸ ᱢᱟᱱᱮ ᱥᱚᱢᱟᱡᱽ ᱨᱮᱱᱟᱜ ᱱᱤᱭᱩᱡᱽ ᱠᱚᱫᱚ ᱵᱟᱠᱚ ᱧᱮᱞ ᱵᱟᱲᱟᱭᱮᱫᱼᱟ᱾ ᱠᱷᱟᱹᱞᱤ ᱠᱚ ᱠᱷᱮᱲᱣᱟ ᱟᱠᱟ ᱜᱮᱠᱚ ᱛᱟᱦᱮᱱ ᱠᱟᱱᱟ, ᱠᱤᱛᱟᱹᱵ ᱠᱚ ᱪᱮᱫ ᱠᱚᱪᱚ ᱠᱚ ᱠᱷᱮᱲᱣᱮᱜᱼᱟ, ᱚᱱᱟ ᱫᱚ ᱟᱠᱚ ᱠᱚ ᱵᱟᱲᱟᱭᱟ᱾ ᱱᱚᱣᱟ ᱫᱚ ᱱᱤᱭᱟᱹ ᱠᱷᱟᱴᱚ ᱢᱟᱪᱷᱟ ᱨᱚᱲ ᱢᱟᱲᱟᱝ ᱨᱮ ᱥᱟᱱᱟᱢ ᱠᱚ ᱫᱩᱦᱲᱟᱹ ᱛᱮ ᱜᱚᱰ ᱟᱨ ᱡᱚᱦᱟᱨ᱾ ᱱᱚᱰᱮ ᱜᱮ ᱟᱹᱞᱤᱧ ᱠᱟᱛᱷᱟ ᱞᱤᱧ ᱫᱚᱦᱚ ᱠᱮᱫ ᱛᱟᱹᱞᱤᱧᱟ᱾ ᱟᱭᱢᱟ ᱥᱟᱨᱦᱟᱣ ᱟᱵᱚ ᱛᱟᱞᱟᱨᱮ ᱥᱤᱝᱨᱟᱹᱭ ᱦᱮᱢᱵᱨᱚᱢ, ᱠᱚᱴᱚᱠ ᱡᱤᱞᱟ ᱥᱮᱸᱜᱮᱞ ᱥᱚᱵᱷᱟᱯᱚᱛᱤ, ᱩᱰᱤᱥᱟ ᱠᱷᱚᱱ ᱟᱵᱚ ᱨᱤᱯᱳᱨᱴ ᱠᱚᱭ ᱞᱟᱹᱭᱟᱫ ᱵᱚᱱᱟ, ᱱᱚᱣᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾